ᱱᱩᱠᱩ ᱡᱟᱦᱟᱸ ᱟᱛᱳ ᱦᱚᱲ ᱨᱟᱹᱜᱤ ᱦᱟᱞᱚᱛ ᱨᱮ ᱟᱯᱮ ᱯᱮ ᱧᱮᱞᱮᱫ ᱠᱚᱣᱟ, ᱟᱨ ᱱᱩᱠᱩ ᱛᱟᱞᱟᱨᱮ ᱢᱤᱫᱴᱟᱝ ᱦᱚᱲ ᱯᱮ ᱧᱮᱞᱮ ᱠᱟᱱᱟ, ᱱᱩᱭ ᱫᱚ ᱛᱟᱞ ᱰᱟᱝᱨᱟ ᱨᱮᱱ ᱴᱤᱮᱢᱥᱤ ᱮᱢᱮᱞᱮ ᱯᱷᱟᱞᱜᱩᱱᱤ ᱥᱤᱝ ᱠᱟᱱᱟᱭ᱾ ᱪᱮᱫᱟᱜ, ᱪᱮᱫ ᱠᱷᱟᱹᱛᱤᱨ ᱱᱩᱠᱩ ᱟᱛᱳ ᱦᱚᱲ ᱱᱩᱭ ᱮᱢᱮᱞᱮ ᱜᱷᱮᱨᱟ ᱮᱥᱮᱫ ᱠᱟᱛᱮ ᱟᱛᱳ ᱦᱚᱲ ᱨᱟᱹᱜᱤ ᱠᱚ ᱥᱚᱫᱚᱨ ᱫᱟ, ᱱᱚᱣᱟ ᱨᱮᱭᱟᱜ ᱢᱤᱫᱴᱟᱝ ᱜᱮ ᱚᱡᱮ ᱢᱮᱱᱟᱜ ᱟᱠᱟᱫᱼᱟ, ᱡᱟᱦᱟᱸ ᱫᱚ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱢᱟᱫ ᱨᱮᱭᱟᱜ ᱯᱳᱞ᱾ ᱡᱚᱦᱟᱨ ᱜᱮ, ᱛᱮᱦᱮᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱧᱮᱞᱚᱜ ᱠᱟᱱᱟ ᱥᱟᱨᱮᱝᱜᱟ ᱵᱞᱚᱠ ᱨᱮ ᱦᱮᱱᱟᱜᱼᱟ, ᱡᱟᱦᱟᱸ ᱫᱚ ᱢᱟᱫᱟᱨᱤᱭᱟᱹ ᱟᱹᱛᱩ᱾ ᱚᱱᱟ ᱢᱟᱫᱟᱨᱤᱭᱟᱹ ᱟᱹᱛᱩ ᱨᱮᱱ ᱦᱚᱲ ᱜᱮ ᱡᱟᱦᱟᱸ ᱧᱮᱞᱚᱜ ᱠᱟᱱᱟ, ᱫᱤᱨᱜᱷᱚ ᱫᱤᱱ ᱫᱷᱚᱨᱮ ᱦᱚᱸᱜᱼᱚ ᱱᱟ ᱵᱨᱤᱡᱽ ᱧᱮᱞᱚᱜ ᱠᱟᱱ, ᱦᱚᱸᱜᱼᱚ ᱱᱟ ᱵᱨᱤᱡᱽ ᱛᱮᱜᱮ ᱠᱚ ᱟᱥᱟ ᱡᱟᱣᱟ᱾ ᱪᱮᱫᱟᱜ ᱥᱮ ᱦᱩᱭᱩᱜ ᱠᱟᱱ ᱨᱮᱦᱚᱸ ᱯᱨᱚᱥᱟᱥᱚᱱ ᱴᱷᱮᱱ ᱥᱮ ᱱᱤᱝᱠᱟᱹ ᱵᱤᱫᱷᱟᱭᱚᱠ ᱴᱷᱮᱱ ᱱᱤᱝᱠᱟᱹ ᱡᱟᱱᱟᱣ ᱟᱠᱟᱫ ᱨᱮᱦᱚᱸ, ᱱᱚᱣᱟ ᱵᱨᱤᱡᱽ ᱥᱮ ᱱᱚᱣᱟ ᱮᱢ ᱨᱮᱱᱟᱜ ᱠᱳᱱᱳ ᱠᱩᱨᱩᱢᱩᱴᱩ ᱵᱟᱠᱚ ᱫᱚᱦᱚ ᱟᱠᱟᱫᱟ᱾ ᱱᱚᱣᱟ ᱡᱟᱦᱟᱸ ᱢᱟᱫ ᱨᱮᱭᱟᱜ ᱯᱩᱞ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱢᱟᱫ ᱨᱮᱭᱟᱜ ᱯᱩᱞ ᱫᱚ ᱢᱮᱱᱟᱜ ᱟᱠᱟᱫᱼᱟ ᱵᱟᱸᱠᱩᱲᱟ ᱦᱚᱱᱚᱛ ᱨᱮᱭᱟᱜ ᱥᱤᱢᱨᱟᱯᱟᱞ ᱫᱩᱵᱨᱟᱡᱽᱯᱩᱨ ᱯᱚᱧᱪᱟᱭᱮᱛ ᱨᱮᱭᱟᱜ ᱢᱟᱫᱤᱨᱟ ᱟᱛᱩ ᱨᱮ᱾ ᱱᱚᱣᱟ ᱟᱛᱩ ᱫᱚ ᱥᱟᱱᱛᱟᱲ ᱟᱛᱩ ᱠᱟᱱᱟ᱾ ᱱᱚᱣᱟ ᱟᱛᱩ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱱᱚᱣᱟ ᱢᱟᱫ ᱯᱩᱞ ᱦᱚᱛᱮᱡ ᱛᱮᱜᱮ ᱦᱤᱡᱩᱜ ᱥᱮᱱᱚᱜ ᱛᱟᱦᱮᱱᱟᱠᱚ᱾ ᱥᱟᱶᱛᱮ ᱟᱯᱮ ᱱᱩᱠᱩ ᱡᱟᱦᱟᱸ ᱟᱛᱩ ᱦᱚᱲ ᱟᱯᱮ ᱯᱮ ᱧᱮᱞᱮᱫ ᱠᱚᱣᱟ, ᱱᱩᱭ ᱮᱢᱮᱞᱮ ᱜᱷᱮᱨᱟ ᱮᱥᱮᱫ ᱠᱟᱛᱮ ᱨᱟᱹᱜᱤ ᱠᱚ ᱥᱚᱫᱚᱨ ᱫᱟ, ᱱᱚᱣᱟ ᱨᱮᱭᱟᱜ ᱢᱤᱫᱴᱟᱝ ᱢᱟᱨᱟᱝ ᱚᱡᱮ ᱢᱮᱱᱟᱜ ᱟᱠᱟᱫ ᱡᱮ ᱱᱚᱣᱟ ᱴᱚᱴᱷᱟ ᱨᱮ ᱵᱟᱭ ᱤᱞᱮᱠᱥᱚᱱ ᱦᱩᱭ ᱠᱟᱱ ᱛᱟᱦᱮᱱᱟ ᱟᱨ ᱩᱱ ᱚᱠᱛᱚ ᱡᱤᱛᱟᱹᱜ ᱢᱟᱲᱟᱝ ᱨᱮ ᱱᱩᱭ ᱮᱢᱮᱞᱮ ᱵᱟᱝ ᱫᱚ ᱟᱛᱳ ᱦᱚᱲᱮ ᱢᱮᱛᱟᱜ ᱠᱚ ᱛᱟᱦᱮᱱᱟ ᱡᱮ ᱵᱟᱝ, ᱱᱚᱣᱟ ᱥᱤᱞᱟᱵᱚᱛᱤ ᱱᱟᱹᱭ ᱨᱮᱭᱟᱜ ᱡᱟᱦᱟᱸ ᱦᱟᱥᱟ ᱵᱚᱦᱮᱞ ᱤᱫᱤᱜ ᱠᱟᱱᱟ, ᱱᱚᱣᱟ ᱟᱴᱚᱠ ᱥᱟᱶ ᱥᱟᱶᱛᱮ ᱢᱤᱫᱴᱟᱝ ᱰᱷᱟᱹᱞᱟᱹᱭᱟᱱ ᱵᱨᱤᱡᱽ ᱵᱮᱱᱟᱣ ᱨᱮᱭᱟᱜ᱾ ᱢᱮᱱᱠᱷᱟᱱ ᱵᱟᱪᱷᱱᱟᱣ ᱯᱟᱨᱚᱢᱮᱱᱟ, ᱮᱱᱛᱮ ᱨᱮᱦᱚᱸ ᱱᱤᱛ ᱦᱚᱸ ᱱᱚᱣᱟ ᱴᱚᱴᱷᱟ ᱨᱮᱱ ᱦᱚᱲ ᱮᱴᱠᱮᱴᱚᱬᱮ ᱛᱟᱞᱟᱛᱮ ᱫᱤᱱᱟᱹᱢ ᱠᱚ ᱦᱤᱡᱩᱜ ᱥᱮᱱᱚᱜ ᱠᱟᱱᱟ᱾ ᱡᱟ ᱦᱩᱭᱩᱜ ᱜᱮᱭᱟ, ᱵᱮᱫᱚᱢ ᱚᱥᱩᱵᱤᱫᱷᱟ ᱦᱩᱭᱩᱜ ᱛᱟᱞᱮᱭᱟ ᱟᱞᱮ ᱪᱟᱞᱟᱣ ᱛᱮ᱾ ᱢᱟᱱᱮ ᱚᱱᱟ ᱵᱨᱤᱡᱽ ᱛᱮᱜᱮ ᱟᱥᱟ ᱡᱟᱣᱟ ᱦᱩᱭᱩᱜᱼᱟ? ᱦᱮᱸ, ᱠᱟᱴ ᱵᱨᱤᱡᱽ ᱛᱮ ᱟᱨᱠᱤ᱾ ᱢᱟᱱᱮ ᱪᱮᱫ ᱚᱱᱟ ᱚᱱᱛᱮ ᱟᱛᱳ ᱠᱚ ᱥᱮᱱ ᱵᱟᱲᱟᱜᱼᱟ? ᱟᱛᱳ ᱪᱟᱞᱟᱣ ᱵᱟᱲᱟ ᱵᱚᱞᱛᱮ ᱚᱱᱛᱮ ᱥᱚᱵᱽᱡᱤ ᱠᱚᱞᱮ ᱵᱮᱵᱽᱥᱟᱭᱟ ᱛᱚ, ᱚᱱᱟ ᱞᱟᱭᱤᱱ ᱛᱮᱜᱮᱞᱮ ᱪᱟᱞᱟᱜᱼᱟ᱾ ᱛᱚ ᱚᱱᱟᱛᱮ ᱟᱫᱚ ᱴᱷᱮᱞᱟᱣ ᱯᱟᱨᱚᱢ ᱛᱮ ᱚᱥᱩᱵᱤᱫᱷᱟ ᱵᱮᱫᱚᱢ ᱜᱮ ᱦᱩᱭᱩᱜ ᱛᱟᱞᱮᱭᱟ᱾ ᱚᱱᱟ ᱵᱨᱤᱡᱽ ᱦᱩᱭ ᱞᱮᱱᱠᱷᱟᱱ ᱛᱤᱱᱟᱹᱜ ᱜᱟᱱ? ᱚᱱᱟ ᱵᱨᱤᱡᱽ ᱦᱩᱭ ᱞᱮᱱᱠᱷᱟᱱ ᱫᱚ ᱵᱮᱫᱚᱢ ᱜᱮ ᱵᱷᱟᱞᱮ ᱥᱩᱵᱤᱫᱷᱟ ᱦᱩᱭᱩᱜ ᱛᱟᱞᱮᱭᱟ ᱟᱞᱮᱭᱟᱜ ᱦᱚᱸ᱾ ᱡᱩᱫᱤ ᱵᱚᱲᱚ ᱵᱨᱤᱡᱽ ᱵᱟᱝ ᱦᱩᱭᱩᱜ, ᱪᱷᱳᱴᱳ ᱵᱨᱤᱡᱽ ᱦᱩᱭᱩᱜ ᱨᱮᱦᱚᱸ ᱥᱩᱵᱤᱫᱷᱟ ᱦᱩᱭᱩᱜᱼᱟ᱾ ᱦᱮᱸ᱾ ᱛᱤᱱᱟᱹᱜ ᱫᱤᱱ ᱠᱷᱚᱱ ᱤᱱᱠᱟᱹ ᱵᱨᱤᱡᱽ ᱢᱮᱱᱟᱜᱼᱟ? ᱵᱨᱤᱡᱽ ᱨᱮᱫᱚ ᱵᱮᱥᱤ ᱫᱤᱱ ᱠᱷᱚᱱᱟᱜ ᱫᱚ ᱵᱟᱹᱱᱩᱜᱼᱟ᱾ ᱡᱟᱦᱟᱸ ᱛᱤᱱᱟᱹᱜ ᱢᱟᱫ ᱨᱮᱱᱟᱜ ᱵᱨᱤᱡᱽ ᱠᱚ ᱡᱩᱛ ᱦᱮᱸ, ᱦᱮᱸ᱾ ᱚᱱᱟ ᱫᱚ ᱵᱚᱨᱥᱟ ᱯᱚᱨᱮ ᱠᱚ ᱡᱩᱛᱟ᱾ ᱵᱨᱤᱡᱽ ᱱᱤᱝᱠᱟᱹ ᱵᱟᱠᱚ ᱡᱩᱛ ᱠᱟᱫᱟ? ᱵᱟᱝ, ᱤᱱᱠᱟᱹ ᱵᱨᱤᱡᱽ ᱵᱟᱹᱱᱩᱜᱼᱟ᱾ ᱢᱟᱱᱮ ᱮᱠᱷᱚᱱᱳ ᱢᱟᱱᱮ ᱱᱤᱝᱠᱟᱹᱱ ᱡᱟᱦᱟᱸ ᱵᱨᱤᱡᱽ ᱯᱟᱨᱚᱢᱚᱜ ᱞᱮᱠᱟ, ᱡᱟᱦᱟᱸ ᱜᱟᱹᱰᱤ ᱠᱚ ᱯᱟᱨᱚᱢᱚᱜ, ᱵᱚᱲᱚ ᱜᱟᱹᱰᱤ ᱡᱟᱦᱟᱸ ᱵᱟᱝ, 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 ᱚᱱᱠᱟ ᱵᱟᱝ᱾ ᱥᱩᱫᱷᱩ ᱢᱚᱴᱚᱨ ᱥᱟᱭᱠᱮᱞ, ᱚᱱᱟ ᱠᱷᱟᱹᱛᱤᱨ ᱛᱮ ᱚᱱᱟ ᱢᱟᱫ ᱨᱮᱭᱟᱜ ᱵᱨᱤᱡᱽ ᱠᱚ ᱡᱩᱛ ᱞᱟᱜᱼᱟ᱾ ᱮᱢᱱᱤ ᱵᱟᱠᱷᱟᱱ ᱱᱟᱹᱣᱠᱟᱹ ᱛᱮ ᱯᱟᱨᱚᱢ ᱦᱩᱭᱩᱜ ᱛᱟᱦᱮᱸᱫ᱾ ᱢᱟᱱᱮ ᱯᱟᱹᱴᱷᱩᱣᱟᱹ ᱠᱚᱠᱚ ᱪᱟᱞᱟᱜ ᱠᱟᱱᱟ ᱨᱟᱥᱛᱟ ᱛᱮᱜᱮ? ᱦᱮᱸ, ᱚᱱᱟ ᱠᱚ ᱨᱟᱥᱛᱟ ᱛᱮᱜᱮ ᱯᱟᱹᱴᱷᱩᱣᱟᱹ ᱠᱚ ᱪᱟᱞᱟᱜ᱾ ᱪᱮᱫ ᱛᱟᱢ ᱧᱩᱛᱩᱢ? ᱥᱚᱱᱚᱛ ᱥᱚᱨᱮᱱ᱾ ᱱᱩᱠᱩ ᱟᱛᱳ ᱦᱚᱲᱟᱜ ᱪᱮᱫ ᱫᱩᱠ ᱢᱮᱱᱟᱜ ᱟᱠᱟᱫ ᱟᱯᱮ ᱯᱮ ᱟᱸᱡᱚᱢ ᱠᱮᱫᱟ᱾ ᱱᱚᱣᱟ ᱥᱟᱶ ᱥᱟᱶᱛᱮ ᱱᱤᱛ ᱡᱟᱦᱟᱸ ᱥᱠᱩᱞ ᱯᱟᱹᱴᱷᱩᱣᱟᱹ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱦᱚᱸ ᱦᱤᱡᱩᱜ ᱥᱮᱱᱚᱜ ᱫᱚ ᱟᱹᱰᱤ ᱠᱚ ᱮᱴᱠᱮᱴᱚᱬᱮ ᱛᱟᱦᱮᱱᱟ᱾ ᱱᱚᱣᱟ ᱵᱟᱵᱚᱛ ᱛᱮ ᱢᱤᱫ ᱡᱩᱣᱟᱹᱱᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱛᱤᱱᱟᱹᱜ ᱜᱟᱱ ᱚᱥᱩᱵᱤᱫᱷᱟ? ᱚᱥᱩᱵᱤᱫᱷᱟ ᱫᱚ ᱵᱷᱟᱜᱮ ᱜᱮ ᱚᱥᱩᱵᱤᱫᱷᱟ ᱦᱩᱭᱩᱜ ᱠᱟᱱᱟ᱾ ᱪᱮᱫᱟᱜ ᱵᱟᱝᱢᱟ ᱟᱞᱮ ᱱᱚᱝᱠᱟ ᱛᱮ ᱯᱨᱟᱭ ᱜᱮ ᱟᱯ ᱰᱟᱣᱩᱱ ᱦᱩᱭᱩᱜᱼᱟ, ᱡᱟᱛᱟᱭᱟᱛ ᱦᱩᱭᱩᱜ ᱜᱮᱭᱟ᱾ ᱟᱨ ᱢᱟᱱᱮ ᱥᱩᱵᱤᱫᱷᱟ ᱚᱥᱩᱵᱤᱫᱷᱟ ᱫᱚ ᱵᱷᱟᱜᱮ ᱜᱮ ᱚᱥᱩᱵᱤᱫᱷᱟ ᱢᱮᱱᱟᱜᱼᱟ᱾ ᱟᱨ ᱱᱚᱣᱟ ᱛᱮᱜᱮ, ᱡᱟᱦᱟᱸ ᱫᱚ ᱯᱟᱹᱴᱷᱩᱣᱟᱹ ᱠᱚ ᱱᱚᱣᱟ ᱛᱮᱜᱮ ᱯᱮ ᱦᱮᱸ, ᱯᱟᱹᱴᱷᱩᱣᱟᱹ ᱠᱚ ᱱᱩᱭ ᱦᱟᱱᱟ ᱫᱷᱟᱨᱮ ᱥᱠᱩᱞ ᱫᱚ ᱞᱚᱠᱠᱷᱚᱱᱯᱩᱨ ᱦᱟᱸᱰᱮ ᱢᱮᱱᱟᱜᱼᱟ ᱢᱤᱫᱴᱟᱝ᱾ ᱟᱨ ᱯᱟᱹᱴᱷᱩᱣᱟᱹ ᱱᱩᱭ ᱠᱚᱨᱮᱱ ᱠᱚᱫᱚ ᱡᱷᱚᱛᱚ ᱵᱚᱨᱥᱟ ᱫᱤᱱ ᱠᱚᱨᱮ, ᱮᱢᱱᱤ ᱫᱤᱱ ᱠᱚᱨᱮ ᱦᱚᱸ ᱱᱟᱹᱭ ᱯᱟᱨᱚᱢ ᱠᱟᱛᱮ ᱡᱟᱣᱟ ᱟᱥᱟ᱾ ᱵᱚᱨᱥᱟ ᱥᱚᱢᱚᱭ ᱫᱚ ᱮᱢᱱᱤ ᱱᱟᱹᱣᱠᱟᱹ ᱛᱮ᱾ ᱱᱚᱣᱟ ᱵᱨᱤᱡᱽ ᱟᱯᱮ ᱯᱮ ᱧᱮᱞᱮᱫ ᱠᱟᱱᱟ, ᱱᱚᱣᱟ ᱵᱨᱤᱡᱽ ᱨᱮ ᱩᱱ ᱚᱠᱛᱚ ᱠᱚ ᱮᱴᱠᱮᱴᱚᱬᱮ ᱛᱟᱦᱮᱱᱟ, ᱡᱟᱦᱟᱸ ᱚᱠᱛᱚ ᱱᱚᱣᱟ ᱱᱟᱹᱭ ᱨᱮ ᱫᱟᱜ ᱯᱮᱨᱮᱡᱚᱜ ᱛᱟᱦᱮᱱᱟ᱾ ᱩᱱ ᱚᱠᱛᱚ ᱟᱠᱚᱣᱟᱜ ᱡᱤᱣᱤ ᱨᱮᱭᱟᱜ ᱵᱟᱝ ᱦᱩᱫᱤᱥ ᱠᱟᱛᱮ ᱱᱚᱣᱟ ᱱᱟᱹᱭ ᱯᱟᱨᱚᱢᱚᱜ ᱠᱚ ᱠᱩᱨᱩᱢᱩᱴᱩᱭ ᱛᱟᱦᱮᱱᱟ᱾ ᱞᱮ ᱠᱚᱨᱟᱣ ᱠᱟᱫᱟ, ᱡᱟᱛᱮ ᱟᱥᱟ ᱡᱟᱣᱟ ᱦᱚᱲ ᱠᱚᱣᱟᱜ᱾ ᱳᱭ ᱵᱮᱥᱤ ᱫᱚ ᱵᱟᱞᱮ ᱦᱟᱛᱟᱣ ᱫᱟ, 10 ᱴᱟᱠᱟ ᱠᱟᱛᱮ ᱞᱮ ᱦᱟᱛᱟᱣ ᱫᱟ᱾ ᱟᱥᱟ ᱡᱟᱣᱟ᱾ ᱡᱚᱛᱚ ᱜᱮ ᱟᱥᱟ ᱡᱟᱣᱟ ᱦᱩᱭᱩᱜ᱾ ᱟᱨ ᱪᱮᱫ ᱛᱮ ᱱᱚᱣᱟ ᱵᱨᱤᱡᱽ ᱫᱚ? ᱢᱟᱫ ᱛᱮ᱾ ᱢᱟᱫ ᱛᱮ᱾ ᱛᱤᱱᱟᱹᱜ ᱫᱤᱱ ᱞᱟᱜᱟᱣ ᱮᱱᱟ ᱚᱱᱟ ᱵᱨᱤᱡᱽ ᱡᱩᱛ ᱛᱮ? ᱵᱨᱤᱡᱽ ᱡᱩᱛ ᱛᱮ ᱢᱚᱴᱟᱢᱩᱴᱤ 6-7 ᱫᱤᱱ᱾ 7 ᱫᱤᱱ ᱞᱟᱜᱟᱣ ᱮᱱᱟ᱾ ᱚᱱᱟ ᱟᱛᱳ ᱨᱮᱱ ᱦᱚᱲ ᱛᱮᱜᱮ ᱯᱮ ᱡᱩᱛ ᱠᱟᱫᱟ? ᱦᱮᱸ, ᱟᱛᱳ ᱦᱚᱲ᱾ ᱟᱨ ᱟᱢ ᱜᱚᱜᱚ ᱫᱚᱦᱚ ᱟᱠᱟᱫ ᱢᱮᱭᱟ? ᱦᱮᱸ, ᱤᱧ ᱫᱚ ᱵᱟᱝ, ᱟᱫᱚ ᱡᱚᱛᱚ ᱰᱤᱭᱩᱴᱤ ᱰᱤᱭᱩᱴᱤ ᱞᱮ ᱠᱚᱨᱟᱣᱟ, ᱥᱟᱛ ᱡᱚᱱ ᱢᱮᱱᱟᱜ ᱞᱮᱭᱟ ᱯᱞᱮᱭᱟᱨ᱾ ᱥᱟᱛ ᱡᱚᱱ ᱢᱮᱱᱟᱜ ᱯᱮᱭᱟ? ᱦᱮᱸ᱾ ᱦᱤᱡᱩᱜ ᱟᱞᱮ, ᱦᱮᱸ, ᱤᱧᱟᱹᱜ ᱥᱳᱢᱵᱟᱨ ᱨᱮ ᱯᱟᱲᱟᱣ ᱠᱟᱱᱟ, ᱚᱠᱚᱭᱟᱜ ᱢᱚᱝᱜᱚᱞ ᱵᱟᱨ ᱨᱮ᱾ ᱱᱚᱣᱟ ᱡᱟᱦᱟᱸ ᱮᱢᱮᱞᱮ ᱜᱷᱮᱨᱟ ᱮᱥᱮᱫ ᱠᱟᱛᱮ ᱱᱚᱣᱟ ᱡᱟᱦᱟᱸ ᱵᱷᱤᱰᱤᱭᱳ ᱵᱷᱟᱭᱨᱟᱞ ᱟᱠᱟᱱᱟ, ᱱᱚᱣᱟ ᱵᱷᱤᱰᱤᱭᱳ ᱫᱚ ᱵᱤᱡᱮᱯᱤ ᱯᱟᱦᱴᱟ ᱠᱷᱚᱱᱟᱜ ᱵᱷᱟᱭᱨᱟᱞ ᱟᱠᱟᱫᱟ ᱠᱚ᱾ ᱵᱤᱡᱮᱯᱤ ᱯᱟᱦᱴᱟ ᱠᱷᱚᱱᱟᱜ ᱱᱚᱣᱟ ᱵᱷᱤᱰᱤᱭᱳ ᱵᱷᱟᱭᱨᱟᱞ ᱮᱱ ᱛᱟᱭᱚᱢ ᱮᱢᱮᱞᱮ ᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ আমিও ভিডিওটা দেখেছি। দেখুন, আমরা মানুষের কাছে আমাদের 15 বছরের গৌরবোজ্জ্বল উন্নয়নের ইতিহাস নিয়ে মানুষের দরজায় যাচ্ছি। স্বাভাবিকভাবেই মানুষের কাছে গিয়ে আমরা যখন আমাদের উন্নয়নের কথা বলছি, তাদের যে ঘাটতি আছে তারা সেটা জানাবেন। ওখানে একটা দীর্ঘদিনের সমস্যা আছে, যে সমস্যাটা হচ্ছে ওখানকার শিলাবতী নদীর একটা কজওয়ের দাবি আছে। এ নিয়ে আমার নির্বাচনের সময় তারা আমাকে বলেছিলেন, আমি নির্বাচনে জিতলে এ ব্যাপারে উদ্যোগ নেব, এটাই আমি জানিয়েছিলাম। উদ্যোগ আমি ইতিমধ্যেই নিয়েছি। আমি ইরিগেশন ডিপার্টমেন্ট থেকে অলরেডি সার্ভেও করিয়েছি, ডিপার্টমেন্টাল প্রসেসের মধ্যে আছে ওটা। ইতিমধ্যে গ্রামবাসীর দাবি যে টেম্পোরারি একটা যাতায়াতের যদি ব্যবস্থা করে দেওয়া যায়, সেটারও প্রাথমিক কাজ আমরা অনেকটা এগিয়ে রেখেছি। আমরা পাইপ টাইপ জোগাড় করে রেখেছি। আমার কাছে এই মুহূর্তে ফান্ডের একটা সমস্যা আছে, আশা করছি কিছুদিনের মধ্যে ফান্ড আমার হাতে এলে আমি টেম্পোরারি যে ব্যবস্থাপনা সেটা করতে পারব। ᱱᱚᱣᱟ ᱢᱟᱫ ᱨᱮᱭᱟᱜ ᱯᱩᱞ ᱧᱮᱞ ᱠᱟᱛᱮ ᱢᱟ ᱟᱹᱰᱤ ᱵᱚᱛᱚᱨ ᱜᱮ ᱵᱩᱡᱷᱟᱹᱜ ᱠᱟᱱᱟ, ᱢᱮᱱᱠᱷᱟᱱ ᱫᱤᱱᱟᱹᱢ ᱱᱚᱣᱟ ᱴᱚᱴᱷᱟ ᱨᱮᱱ ᱦᱚᱲ ᱟᱠᱚᱣᱟᱜ ᱡᱤᱣᱤ ᱨᱮ ᱵᱚᱛᱚᱨ ᱫᱮᱭᱟ ᱠᱟᱛᱮ ᱫᱤᱱᱟᱹᱢ ᱱᱚᱣᱟ ᱵᱨᱤᱡᱽ ᱦᱚᱛᱮᱡ ᱛᱮᱜᱮ ᱠᱚ ᱦᱤᱡᱩᱜ ᱥᱮᱱᱚᱜ ᱛᱟᱦᱮᱱᱟ᱾ ᱢᱮᱱᱠᱷᱟᱱ ᱱᱚᱣᱟ ᱮᱞᱟᱠᱟ ᱨᱮᱱ ᱦᱚᱲ ᱢᱤᱫᱴᱤᱡ ᱜᱮ ᱛᱟᱠᱚ ᱟᱠᱚᱣᱟᱜ ᱟᱨᱡᱤ, ᱡᱩᱫᱤ ᱱᱚᱣᱟ ᱮᱞᱟᱠᱟ ᱨᱮ ᱡᱩᱫᱤ ᱢᱤᱫᱴᱤᱡ ᱵᱨᱤᱡᱽ ᱥᱮ ᱯᱳᱞ ᱢᱤᱫᱴᱤᱡ ᱡᱩᱛᱩᱜᱼᱟ, ᱮᱸᱰᱮᱠᱷᱟᱱ ᱟᱹᱰᱤ ᱜᱮ ᱱᱟᱯᱟᱭᱚᱜᱼᱟ᱾ ᱪᱮᱫᱟᱜ ᱥᱮ ᱥᱴᱩᱰᱮᱱᱴ ᱥᱟᱶᱛᱮ ᱥᱟᱱᱟᱢ ᱦᱚᱲ ᱱᱚᱣᱟ ᱨᱟᱥᱛᱟ ᱨᱮᱜᱮ ᱦᱤᱡᱩᱜᱼᱟ᱾ ᱱᱚᱣᱟ ᱜᱮ ᱢᱮᱱ ᱵᱨᱤᱡᱽ ᱛᱟᱠᱚ ᱡᱟᱦᱟᱸ ᱠᱚ ᱡᱩᱛ ᱟᱠᱟᱫ, ᱡᱟᱦᱟᱸ ᱫᱚ ᱱᱚᱣᱟ ᱵᱨᱤᱡᱽ ᱛᱮᱜᱮ ᱵᱟᱡᱟᱨ ᱥᱮ ᱡᱟᱦᱟᱸ ᱯᱟᱹᱴᱷᱩᱣᱟᱹ ᱠᱚᱠᱚ ᱥᱠᱩᱞ ᱠᱚᱠᱚ ᱦᱤᱡᱩᱜᱼᱟ, ᱟᱨ ᱱᱚᱣᱟ ᱵᱨᱤᱡᱽ ᱛᱮᱜᱮ ᱠᱚ ᱥᱮᱱ ᱦᱤᱡᱩᱜᱼᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾